ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱᱟ ᱢᱤᱫᱴᱟᱝ ᱨᱮᱠᱚᱨᱰᱤᱝ᱾ ᱚᱱᱟ ᱨᱮᱠᱚᱨᱰᱤᱝ ᱟᱸᱡᱚᱢ ᱠᱟᱛᱮ ᱵᱟᱲᱟᱭ ᱧᱟᱢᱚᱜ ᱠᱟᱱᱟ ᱵᱟᱝᱢᱟ ᱟᱵᱚ ᱱᱩᱭ ᱢᱤᱫᱴᱟᱝ ᱵᱤᱰᱤᱳ ᱜᱚᱢᱠᱮ ᱪᱮᱞᱮᱱ ᱦᱚᱲᱮ ᱵᱷᱮᱡᱟ ᱟᱠᱟᱫ ᱠᱚᱣᱟ ᱦᱚ ᱥᱟᱱᱛᱟᱲᱤ ᱱᱤᱭᱩᱡᱽ ᱨᱤᱯᱳᱨᱴᱟᱨ ᱴᱷᱮᱱ᱾ ᱟᱠᱚ ᱜᱟᱞᱢᱟᱨᱟᱣ ᱠᱟᱱᱟ ᱚᱱᱠᱟ ᱞᱮᱠᱟ, ᱡᱟᱦᱟᱸ ᱱᱤᱭᱩᱡᱽ ᱠᱷᱚᱱ ᱵᱟᱲᱟᱭ ᱧᱟᱢᱚᱜ ᱠᱟᱱᱟ᱾ ᱚᱱᱠᱟ ᱵᱷᱟᱭᱨᱟᱞᱚᱜ ᱠᱟᱱᱟ, ᱚᱱᱟ ᱚᱱᱠᱟ ᱵᱷᱟᱭᱨᱟᱞ ᱮᱱᱟ, ᱚᱱᱠᱟ ᱵᱷᱟᱭᱨᱟᱞ ᱮᱱᱟ, ᱟᱹᱰᱤ ᱥᱟᱸᱜᱮ ᱠᱚ ᱥᱚᱠᱛᱚ ᱠᱚ ᱥᱮᱭᱟᱨ ᱠᱮᱜᱼᱟ, ᱯᱩᱨᱟᱹ ᱜᱚᱴᱟ ᱫᱤᱥᱚᱢ ᱵᱷᱟᱭᱨᱟᱞ ᱮᱱᱟ ᱡᱮ ᱵᱟᱝᱟ ᱵᱤᱰᱤᱳ ᱫᱚ ᱱᱤᱭᱩᱡᱽ ᱠᱚ ᱚᱰᱚᱠ ᱠᱮᱫ ᱠᱷᱟᱹᱛᱤᱨ ᱵᱤᱰᱤᱳᱭ ᱨᱟᱹᱜᱤᱭᱮᱱᱛᱮ, ᱨᱟᱸᱜᱟᱣᱮᱱᱛᱮ, ᱡᱮᱢᱚᱱ ᱱᱤᱭᱩᱡᱽ ᱨᱤᱯᱳᱨᱴᱟᱨ ᱥᱟᱞᱟᱜ ᱫᱷᱚᱢᱠᱟ ᱫᱷᱚᱢᱠᱤ, ᱱᱮᱭᱟᱣ ᱛᱟᱯᱟᱢ ᱞᱟᱹᱜᱤᱫ ᱛᱮ ᱟᱡ ᱦᱚᱲᱮ ᱵᱷᱮᱡᱟ ᱞᱮᱫ ᱠᱚᱣᱟ᱾ ᱚᱱᱠᱟ ᱱᱤᱭᱩᱡᱽ ᱨᱮ ᱡᱟᱦᱟᱸ ᱞᱮᱠᱟ ᱧᱮᱞᱚᱜ ᱠᱟᱱᱟ, ᱩᱱᱟᱹᱜ ᱡᱳᱨ ᱵᱷᱟᱭᱨᱟᱞ ᱮᱱᱟ, ᱩᱱᱟᱹᱜ ᱡᱳᱨ ᱵᱷᱟᱭᱨᱟᱞ ᱮᱱᱟ, ᱤᱠᱷᱟᱹᱱ ᱚᱱᱟ ᱵᱷᱟᱭᱨᱟᱞ ᱨᱮᱱᱟᱝ ᱚᱨᱥᱚᱝ ᱩᱱᱟᱹᱜ ᱡᱳᱨ ᱤᱫᱤ ᱠᱮᱜᱼᱟ, ᱱᱤᱛᱚᱝ ᱱᱤᱭᱩᱡᱽ ᱨᱤᱯᱳᱨᱴᱟᱨ ᱯᱟᱦᱴᱟ ᱦᱚᱸ ᱩᱱᱤ ᱦᱚᱸ ᱦᱚᱲᱮ ᱥᱮᱴᱤᱝ ᱠᱮᱫ ᱠᱚᱣᱟ᱾ ᱩᱱᱤ ᱦᱚᱸᱭ ᱥᱮᱴᱤᱝ ᱠᱮᱫ ᱠᱚᱣᱟ ᱡᱷᱟᱲᱠᱷᱚᱸᱰ, ᱳᱰᱤᱥᱟ ᱨᱤᱱ ᱦᱚᱲ ᱥᱮᱴᱤᱝ ᱮᱱᱟ ᱠᱚ, "अगर मेरा कुछ हो जाएगा तो इन लोग तो ऐसे धमकी देते हैं", ᱚᱱᱠᱟ ᱞᱮᱠᱟ᱾ ᱛᱚ ᱦᱟᱹᱱᱤ ᱦᱚᱸ ᱦᱚᱲᱮ ᱥᱮᱴᱤᱝ ᱠᱮᱫ ᱠᱚᱣᱟ᱾ ᱛᱚ ᱦᱟᱹᱱᱤ ᱦᱚᱸ ᱦᱚᱲᱮ ᱥᱮᱴᱤᱝ ᱠᱮᱫ ᱠᱚᱣᱟ, ᱱᱩᱭ ᱦᱚᱸ ᱦᱚᱲᱮ ᱥᱮᱴᱤᱝ ᱠᱮᱫ ᱠᱚᱣᱟ᱾ ᱮᱱᱠᱷᱟᱱ ᱱᱚᱜᱼᱚ ᱱᱟ ᱥᱮᱴᱤᱝ ᱥᱮᱯᱮᱴᱤᱝ ᱢᱚᱱᱮ ᱡᱤᱣᱤ ᱨᱮ ᱴᱷᱤᱠ ᱵᱟᱝ ᱵᱩᱡᱷᱟᱹᱜ ᱠᱟᱱᱟ᱾ ᱪᱮᱫ ᱴᱷᱤᱠ ᱵᱟᱝ ᱵᱩᱡᱷᱟᱹᱜ ᱠᱟᱱᱟ? ᱩᱱᱠᱩ ᱫᱤᱠᱩ ᱠᱚᱣᱟᱜ ᱪᱟᱞᱵᱟᱡᱤ ᱠᱷᱟᱹᱛᱤᱨ ᱛᱮ ᱛᱮᱦᱮᱧ ᱥᱟᱱᱛᱟᱲ ᱥᱟᱱᱛᱟᱲ ᱯᱮ ᱱᱮᱭᱟᱜ ᱠᱟᱱ ᱛᱟᱵᱚᱱᱟ᱾ ᱱᱩᱭ ᱵᱤᱰᱤᱳ ᱜᱚᱢᱠᱮ ᱦᱚᱸ ᱟᱯᱱᱟᱨᱤᱡ ᱦᱚᱲ ᱜᱮ, ᱱᱩᱭ ᱢᱟ ᱪᱤᱱᱦᱟᱹᱯ ᱦᱚᱲ ᱠᱟᱱᱟᱭ, ᱩᱯᱨᱩᱢ ᱦᱚᱲ ᱠᱟᱱᱟᱭ, ᱧᱮᱯᱮᱞ ᱪᱤᱱᱦᱟᱹᱯ ᱦᱚᱲ ᱠᱟᱱᱟᱭ, ᱜᱟᱯᱟᱞᱢᱟᱨᱟᱣ ᱦᱚᱲ ᱠᱟᱱᱟᱭ᱾ ᱟᱨ ᱱᱩᱭ ᱡᱟᱦᱟᱸᱭ ᱵᱷᱮᱡᱟ ᱟᱠᱟᱫ ᱠᱚᱣᱟ, ᱱᱩᱠᱩ ᱦᱚᱸ ᱵᱚᱭᱦᱟ ᱠᱟᱱ ᱜᱮᱭᱟ ᱠᱚ, ᱩᱯᱨᱩᱢ ᱦᱚᱲ ᱠᱚᱜᱮ᱾ ᱟᱨ ᱦᱟᱹᱱᱤ ᱨᱤᱯᱳᱨᱴᱟᱨ, ᱡᱟᱦᱟᱸᱭ ᱨᱤᱯᱳᱨᱴᱟᱨ ᱠᱚᱲᱟ, ᱩᱱᱤ ᱦᱚᱸ ᱢᱟᱱᱮ ᱥᱟᱱᱛᱟᱲ ᱠᱟᱱ ᱜᱮᱭᱟᱭ, ᱪᱤᱱᱦᱟᱹᱯ ᱦᱚᱲ ᱠᱟᱱ ᱜᱮᱭᱟᱭ, ᱵᱚᱭᱦᱟ ᱠᱟᱱ ᱜᱮᱭᱟᱭ᱾ ᱚᱠᱚᱭ ᱪᱮᱫ ᱮᱢ ᱢᱮᱛᱟ? ᱱᱤᱱᱟᱹᱜ ᱜᱮ ᱢᱮᱱ ᱦᱩᱭᱩᱜᱼᱟ ᱵᱚᱭᱦᱟ, ᱡᱚᱛᱚ ᱜᱮ ᱡᱚᱲᱛᱤᱭᱟ ᱛᱮᱞᱮ ᱡᱚᱦᱟᱨ ᱟᱯᱮ ᱠᱟᱱᱟ᱾ ᱟᱞᱚᱯᱮ ᱱᱮᱭᱟᱣᱜᱼᱟ, ᱟᱞᱚᱯᱮ ᱛᱟᱯᱟᱢᱟ᱾ ᱱᱤᱡᱮᱨᱟᱜ ᱡᱟᱹᱛᱤ ᱠᱟᱛᱷᱟ ᱩᱭᱦᱟᱹᱨ ᱫᱚᱨᱠᱟᱨᱚᱜ ᱠᱟᱱᱟ, ᱱᱤᱡᱮᱨᱟᱜ ᱥᱚᱢᱟᱡᱽ ᱠᱟᱛᱷᱟ ᱩᱭᱦᱟᱹᱨ ᱫᱚᱨᱠᱟᱨᱚᱜ ᱠᱟᱱᱟ᱾ ᱚᱲᱟᱜ ᱫᱩᱣᱟᱹᱨ ᱢᱮᱱᱟᱜᱼᱟ, ᱡᱟᱹᱛᱤ ᱥᱟᱶᱛᱟ ᱢᱮᱱᱟᱜᱼᱟ, ᱜᱤᱫᱽᱨᱟᱹ ᱯᱤᱫᱽᱨᱟᱹ ᱢᱮᱱᱟᱜ ᱠᱚᱣᱟ, ᱜᱷᱟᱨᱚᱸᱡᱽ ᱢᱮᱱᱟᱜᱼᱟ, ᱥᱩᱞᱩᱠ ᱨᱮᱵᱚᱱ ᱛᱟᱦᱮᱱ ᱢᱟ, ᱚᱱᱠᱟ ᱵᱚᱱ ᱨᱤᱠᱟᱹᱭ ᱢᱟ᱾ ᱚᱱᱠᱟ ᱵᱚᱱ ᱨᱤᱠᱟᱹᱭ ᱢᱟ᱾ ᱱᱤᱭᱩᱡᱽ ᱨᱤᱯᱳᱨᱴᱟᱨ ᱯᱟᱦᱴᱟ ᱨᱮᱱ ᱦᱚᱲ ᱠᱚ ᱥᱮᱴᱤᱝ ᱮᱱᱟ, ᱩᱱᱠᱩ ᱠᱚ ᱨᱟᱸᱜᱟᱣᱜ ᱠᱟᱱᱟ, ᱚᱠᱟᱨᱮ ᱵᱟᱝ ᱚᱠᱟᱨᱮ ᱵᱟᱞᱮ ᱧᱟᱢ ᱠᱚᱣᱟ, ᱚᱠᱟᱨᱮ ᱪᱟᱹᱠᱨᱤ ᱠᱟᱱᱟ ᱧᱮᱞᱮ ᱠᱟᱱᱟᱞᱮ, ᱛᱤᱥ ᱵᱟᱝ ᱛᱤᱥ ᱚᱸᱰᱮ ᱠᱷᱚᱱ ᱵᱟᱭ ᱴᱨᱟᱱᱥᱯᱷᱟᱨᱚᱜᱼᱟ ᱧᱮᱞᱮ ᱠᱟᱱᱟᱞᱮ, ᱱᱟᱹᱠᱩ ᱠᱚ ᱢᱮᱱᱟ ᱚᱠᱟᱨᱮᱢ ᱩᱠᱩᱱ ᱠᱟᱱᱟ ᱧᱮᱞ ᱢᱮᱭᱟᱞᱮ᱾ ᱮᱭᱥᱮ ᱠᱮᱭᱥᱮ? ᱱᱚᱝᱠᱟ ᱫᱚ ᱵᱟᱭ ᱱᱟᱯᱟᱭᱚᱜ᱾ ᱟᱞᱚᱯᱮ ᱱᱮᱭᱟᱣᱜᱼᱟ ᱛᱟᱵᱚᱱ, ᱟᱞᱚᱯᱮ ᱱᱮᱭᱟᱣᱜᱼᱟ᱾ ᱟᱵᱚᱣᱟᱜ ᱱᱮᱭᱟᱣ ᱨᱮ ᱟᱠᱚᱣᱟᱜ ᱯᱷᱟᱭᱫᱟ ᱢᱮᱱᱟᱜᱼᱟ᱾ ᱨᱩᱱᱴᱟᱹ ᱠᱳᱢᱯᱟᱱᱤ ᱦᱟᱸᱰᱮ ᱱᱟᱰᱮ ᱴᱟᱠᱟᱭ ᱪᱟᱯᱟᱫᱟ, ᱱᱚᱝᱠᱟ ᱜᱮᱵᱚ ᱱᱮᱭᱟᱣᱟ᱾ ᱟᱵᱚ ᱟᱵᱚ ᱱᱮᱭᱟᱣ ᱵᱟᱵᱚ ᱴᱷᱤᱠᱟᱹᱜᱼᱟ᱾ ᱤᱧ ᱯᱚᱭᱥᱟᱭ ᱤᱢᱟᱹᱧᱟ, ᱤᱧ 50 ᱡᱚᱱ ᱦᱚᱲᱤᱧ ᱧᱩ ᱦᱚᱪᱚ ᱠᱚᱣᱟ ᱟᱨ ᱡᱚᱛᱚ ᱦᱚᱲ 10-10 ᱦᱟᱡᱟᱨ ᱠᱟᱛᱮᱧ ᱥᱟᱵ ᱟᱠᱚᱣᱟ᱾ ᱫᱩ ᱯᱷᱟᱞᱱᱟ ᱫᱟᱞᱮ ᱯᱮ, ᱜᱚᱡᱮ ᱯᱮ, ᱫᱷᱚᱢᱠᱟᱣᱮ ᱯᱮ, ᱠᱤᱰᱱᱟᱯᱮ ᱯᱮ᱾ ᱦᱟᱹᱱᱤ ᱯᱚᱭᱥᱟ ᱠᱚ ᱮᱢᱟᱭᱟ, ᱩᱱᱤ ᱴᱷᱮᱱ ᱦᱚᱸ ᱱᱮ ᱫᱩ ᱟᱯᱮ ᱪᱟᱞᱟᱜ ᱯᱮ ᱱᱤᱱᱟᱹᱜ ᱦᱚᱲ, ᱩᱱᱤ ᱱᱟᱠᱟᱭ ᱯᱮ, ᱦᱟᱱᱠᱟᱭ ᱯᱮ, ᱱᱤᱱᱟᱹᱜ ᱯᱚᱭᱥᱟᱧ ᱮᱢᱟ ᱯᱮ ᱠᱟᱱᱟ᱾ ᱪᱟᱹᱞᱩᱜᱼᱟ᱾ ᱡᱟᱦᱟᱸ ᱞᱮᱠᱟ ᱱᱤᱛᱚᱜ ᱱᱚᱛᱮ ᱠᱷᱚᱱ ᱱᱩᱭ ᱠᱚ ᱫᱷᱚᱢᱠᱟᱣ ᱠᱮᱫᱮᱭᱟ ᱵᱤᱰᱤᱳ ᱯᱟᱦᱴᱟ ᱠᱷᱚᱱᱟᱜ, ᱦᱟᱹᱱᱤ ᱦᱟᱱᱛᱮ ᱦᱚᱸ ᱥᱮᱴᱤᱝ ᱠᱮᱫ ᱠᱚᱣᱟ ᱦᱚᱲ᱾ ᱟᱹᱰᱤ ᱫᱩᱠ ᱵᱩᱡᱷᱟᱹᱜᱼᱟ᱾ ᱱᱚᱣᱟ ᱜᱮ ᱱᱮᱦᱚᱨ ᱛᱟᱦᱮᱱ ᱠᱟᱱᱟ ᱥᱟᱱᱟᱢ ᱠᱚᱴᱷᱮᱱ, ᱵᱟᱱᱟᱨ ᱯᱟᱦᱴᱟ ᱨᱮᱱ ᱱᱮᱦᱚᱨ ᱛᱟᱦᱮᱱ ᱠᱟᱱᱟ᱾ ᱱᱤᱭᱩᱡᱽ ᱨᱤᱯᱳᱨᱴᱟᱨ ᱯᱟᱦᱴᱟ ᱨᱮᱱ ᱦᱚᱸᱧ ᱱᱮᱦᱚᱨ ᱠᱚᱣᱟ, ᱡᱷᱟᱲᱠᱷᱚᱸᱰ ᱨᱮᱱ ᱵᱚᱭᱦᱟ ᱠᱚ, ᱩᱲᱤᱥᱥᱟ ᱨᱮᱱ ᱵᱚᱭᱦᱟ ᱠᱚ, ᱡᱟᱦᱟᱸᱭ ᱜᱮᱯᱮ ᱢᱮᱱ, "देख लेंगे, क्या होगा, क्या होगा रमेश का, हम भी देख लेते हैं, हम भी हैं", ᱛᱚ ᱚᱱᱟ ᱫᱚ ᱵᱟᱝ ᱱᱟᱯᱟᱭᱚᱜ ᱠᱟᱱᱟ᱾ ᱯᱞᱤᱡᱽ, ᱵᱟᱱᱟᱨ ᱥᱟᱦᱟ ᱨᱤᱱ ᱱᱮᱦᱚᱨᱮᱫ ᱯᱮ ᱛᱟᱵᱚᱱᱟ, ᱵᱤᱰᱤᱳ ᱥᱟᱦᱟ ᱨᱤᱱ ᱦᱚᱸ ᱟᱨ ᱨᱚᱢᱮᱥ ᱥᱟᱦᱟ ᱨᱤᱱ ᱦᱚᱸ᱾ ᱚᱠᱚᱭ ᱱᱮᱭᱟᱣ ᱵᱟᱠᱚ ᱵᱟᱲᱟᱭᱟ, ᱚᱠᱚᱭ ᱫᱟᱫᱟᱞ ᱵᱟᱠᱚ ᱵᱟᱲᱟᱭᱟ, ᱚᱠᱚᱭ ᱫᱟᱫᱟᱜᱤᱨᱤ ᱵᱟᱠᱚ ᱪᱮᱫ ᱟᱠᱟᱫ ᱛᱮ? ᱡᱚᱛᱚ ᱜᱮᱠᱚ ᱵᱟᱲᱟᱭᱟ᱾ ᱪᱮᱫᱟᱜ ᱵᱚ ᱱᱮᱭᱟᱣᱟ? ᱡᱚᱨᱛᱤ ᱟᱛᱮ ᱱᱮᱦᱚᱨ, ᱥᱟᱱᱛᱤ ᱨᱮ ᱛᱟᱦᱮᱱ ᱛᱟᱵᱚᱱ ᱢᱟ, ᱥᱩᱞᱩᱠ ᱨᱮ ᱛᱟᱦᱮᱱ ᱛᱟᱵᱚᱱ ᱢᱟ᱾ ᱱᱤᱭᱩᱡᱽ ᱤᱡ ᱢᱟᱭ ᱱᱤᱭᱩᱡᱽ ᱜᱮᱭᱟ, ᱟᱡᱟᱜ ᱢᱮᱱ ᱞᱮᱠᱟᱛᱮ ᱤᱧ ᱫᱩᱧ, ᱢᱟᱱᱮ, ᱱᱤᱭᱩᱡᱽ ᱵᱟᱞᱟ ᱠᱟᱱᱟ, ᱱᱤᱭᱩᱡᱽ ᱜᱮᱭᱟᱭ᱾ ᱩᱱᱤ ᱢᱮᱱᱮᱫᱼᱟ, "ᱵᱟᱯᱮ ᱠᱩᱥᱤᱭᱟᱜ ᱠᱷᱟᱱ ᱠᱮᱥᱟᱹᱧ ᱯᱮ᱾" ᱛᱚ ᱡᱟᱦᱟᱱᱟᱜ ᱜᱮ ᱥᱚᱢᱟᱫᱷᱟᱱ ᱫᱚ ᱛᱟᱯᱟᱢ ᱛᱮᱫᱚ ᱵᱟᱝ ᱦᱩᱭᱩᱜᱼᱟ᱾ ᱵᱟᱵᱚ ᱛᱟᱯᱟᱢᱟ, ᱟᱞᱚᱵᱚᱱ ᱜᱮᱡᱽᱨᱟᱢᱟ, ᱥᱚᱞᱩᱥᱚᱱᱚᱜ ᱢᱟ᱾ ᱵᱟᱠᱷᱟᱱ ᱱᱩᱭ ᱫᱟᱫᱟᱞ ᱠᱷᱟᱱ, ᱱᱩᱭ ᱡᱩᱫᱤ ᱦᱚᱲᱮ ᱵᱷᱮᱡᱟ ᱠᱚᱣᱟ, ᱦᱟᱹᱱᱤ ᱨᱮᱱ ᱦᱚᱲ ᱢᱮᱱᱟᱜ ᱠᱚᱣᱟ᱾ ᱦᱟᱹᱱᱠᱩ ᱠᱚ ᱫᱷᱚᱢᱠᱟᱣ ᱠᱷᱟᱱ ᱱᱩᱭ ᱨᱮᱱ ᱦᱚᱲ ᱢᱮᱱᱟᱜ ᱠᱚᱣᱟ᱾ ᱚᱠᱚᱭ ᱨᱮᱱ ᱵᱟᱝ? ᱚᱠᱚᱭ ᱵᱚᱱ ᱪᱮᱠᱟ ᱫᱟᱲᱮᱭᱟᱜ ᱛᱮ? ᱡᱚᱛᱚ ᱜᱮᱠᱚ ᱪᱮᱠᱟ ᱫᱟᱲᱮᱭᱟᱜ ᱜᱮᱭᱟ, ᱞᱮᱠᱤᱱ ᱵᱟᱝ, ᱥᱟᱱᱛᱟᱲ ᱠᱟᱱᱟ ᱵᱚᱱ᱾ ᱟᱨ ᱢᱤᱫ ᱦᱚᱲᱟᱜ ᱪᱩᱯᱩᱫ ᱫᱟᱠᱟ ᱛᱮ ᱪᱟᱯᱟᱫ ᱠᱟᱛᱮ ᱟᱞᱚ, ᱵᱟᱵᱚ ᱚᱱᱠᱟᱜᱼᱟ᱾ ᱡᱚᱨᱛᱤ ᱟᱛᱮ ᱱᱮᱦᱚᱨ, ᱥᱟᱱᱟᱢ ᱠᱚ ᱡᱮᱢᱚᱱ ᱥᱟᱱᱛᱤ ᱨᱮ ᱛᱟᱦᱮᱱ ᱯᱮ᱾ ᱨᱚᱢᱮᱥ ᱜᱚᱢᱠᱮ, ᱟᱹᱵᱤᱱ ᱦᱚᱧ ᱱᱮᱦᱚᱨᱮᱫ ᱵᱤᱱᱟ, ᱟᱹᱵᱤᱱ ᱠᱷᱟᱹᱛᱤᱨ ᱛᱮ ᱡᱟᱦᱟᱸ ᱛᱤᱱᱟᱹᱜ ᱠᱚ ᱨᱟᱸᱜᱟᱣ ᱟᱠᱟᱱ ᱠᱚ, ᱨᱟᱹᱜᱤ ᱟᱠᱟᱱ ᱠᱚ ᱡᱷᱟᱲᱠᱷᱚᱸᱰ ᱨᱮᱱ ᱟᱨ ᱳᱰᱤᱥᱟ ᱨᱮᱱ, ᱠᱮᱣᱡᱷᱚᱨ ᱨᱮᱱ, ᱱᱮᱦᱚᱨ ᱛᱟᱦᱮᱱ ᱠᱟᱱᱟ, ᱢᱟᱱᱟ ᱠᱟᱠᱚ ᱵᱤᱱ᱾ ᱵᱤᱰᱤᱳ ᱜᱚᱢᱠᱮ ᱦᱚᱧ ᱱᱮᱦᱚᱨᱮ ᱠᱟᱱᱟ, ᱟᱞᱚᱯᱮ ᱚᱱᱠᱟᱜ ᱛᱟᱵᱚᱱᱟ᱾ ᱱᱩᱠᱩ ᱟᱹᱰᱤᱜᱟᱱ ᱠᱚ ᱨᱚᱲ ᱟᱠᱟᱫ ᱜᱮᱭᱟ, ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱟᱹᱵᱤᱱ ᱨᱮᱱ ᱦᱚᱲ ᱠᱚᱣᱟᱜ᱾ ᱟᱹᱵᱤᱱ ᱵᱤᱱ ᱵᱷᱮᱡᱟ ᱟᱠᱟᱫ ᱠᱚᱣᱟ ᱪᱮ ᱵᱟᱝᱟ, ᱛᱚ ᱥᱳᱥᱟᱞ ᱢᱤᱰᱤᱭᱟ ᱨᱮ ᱛᱚ ᱚᱱᱠᱟ ᱟᱸᱡᱚᱢᱚᱜ ᱠᱟᱱᱟ, ᱚᱱᱟ ᱦᱤᱥᱟᱹᱵ ᱛᱮᱞᱤᱧ ᱢᱮᱱᱮᱫᱼᱟ᱾ ᱡᱟᱦᱟᱸ ᱞᱮᱠᱟ ᱟᱸᱡᱚᱢᱚᱜ ᱠᱟᱱᱟ ᱚᱱᱠᱟ ᱜᱮ ᱱᱟᱦᱟᱜ ᱞᱤᱧ ᱢᱮᱱᱮᱫᱼᱟ᱾ ᱡᱩᱫᱤ ᱵᱟᱝ ᱠᱟᱱᱟ, ᱚᱱᱟ ᱢᱟ ᱱᱟᱯᱟᱭ ᱠᱟᱛᱷᱟ ᱠᱟᱱ ᱜᱮᱭᱟ, ᱡᱩᱫᱤ ᱠᱟᱱᱟ, ᱮᱱᱠᱷᱟᱱ ᱫᱚ ᱡᱚᱦᱟᱨ ᱜᱮ᱾ ᱥᱟᱱᱛᱤ ᱨᱮᱵᱚᱱ ᱛᱟᱦᱮᱱ ᱢᱟ, ᱚᱱᱠᱟ ᱨᱟᱸᱜᱟᱣ ᱫᱚ ᱵᱟᱭ ᱵᱩᱜᱤᱭᱟ᱾